ᱱᱤᱛᱚᱜ ᱟᱵᱚ ᱥᱟᱱᱟᱢ ᱠᱚ ᱞᱟᱹᱜᱤᱫ ᱛᱮ ᱥᱚᱨᱠᱟᱨ ᱨᱮᱸᱜᱮᱡ ᱚᱨᱮᱡ ᱢᱮᱱᱫᱚ ᱠᱟᱹᱣᱰᱤ ᱟᱹᱨᱤ ᱞᱮᱠᱟᱛᱮ ᱞᱟᱛᱟᱨ ᱜᱟᱛᱟᱠ ᱦᱚᱲ ᱦᱟᱨᱟ ᱨᱟᱠᱟᱵ ᱞᱟᱹᱜᱤᱫ ᱛᱮ ᱟᱭᱢᱟ ᱠᱟᱹᱢᱤ ᱦᱚᱨᱟ ᱢᱮᱱᱫᱚ ᱡᱳᱡᱚᱱᱟᱭ ᱥᱟᱵ ᱨᱟᱠᱟᱵᱮᱜᱼᱟ᱾ ᱚᱱᱟ ᱢᱩᱫᱽ ᱠᱚᱨᱮ ᱠᱷᱚᱱ ᱢᱤᱫ ᱫᱚ ᱤᱱᱫᱨᱟ ᱟᱵᱟᱥ ᱡᱳᱡᱚᱱᱟ᱾ ᱱᱚᱣᱟ ᱡᱳᱡᱚᱱᱟ ᱛᱮ ᱨᱮᱸᱜᱮᱡ ᱚᱨᱮᱡ ᱦᱚᱲ ᱠᱚ ᱥᱚᱨᱠᱟᱨ ᱯᱟᱦᱴᱟ ᱥᱮᱱ ᱠᱷᱚᱱ ᱢᱤᱫ ᱯᱟᱠᱟ ᱚᱲᱟᱜ ᱨᱮᱭᱟᱜ ᱜᱚᱲᱚ ᱠᱚ ᱧᱟᱢᱟ᱾ ᱟᱫᱚ ᱱᱚᱣᱟ ᱡᱳᱡᱚᱱᱟ ᱨᱮᱭᱟᱜ ᱥᱟᱹᱨᱤᱭᱟᱹᱛ ᱟᱹᱛᱩ ᱫᱤᱥᱚᱢ ᱨᱮ ᱛᱤᱱᱟᱹᱜ ᱪᱮᱫ ᱞᱮᱠᱟ ᱥᱟᱨ ᱥᱟᱹᱜᱩᱱᱚᱜ ᱠᱟᱱᱟ ᱥᱮ ᱥᱩᱢᱩᱝ ᱠᱟᱜᱚᱡᱽ ᱠᱚᱞᱚᱢ ᱨᱮᱜᱮ ᱛᱟᱹᱯᱩᱠᱚᱜ ᱠᱟᱱᱟ? ᱜᱟᱹᱦᱤᱨ ᱛᱮ ᱱᱚᱣᱟ ᱵᱮᱣᱨᱟ ᱵᱟᱰᱟᱭ ᱞᱟᱹᱜᱤᱫ ᱛᱮ ᱫᱮᱞᱟ ᱵᱚᱱ ᱱᱚᱣᱟ ᱟᱵᱚᱣᱟᱜ ᱢᱤᱫ ᱵᱮᱣᱨᱟ ᱥᱟᱶ᱾ ᱡᱚᱦᱟᱨ, ᱛᱮᱦᱮᱧ ᱟᱹᱞᱤᱧ ᱦᱮᱡ ᱥᱮᱴᱮᱨ ᱟᱠᱟᱱᱟ ᱟᱵᱚ ᱠᱮᱱᱫᱩᱡᱷᱚᱨ ᱡᱮᱞᱟ ᱥᱟᱦᱟᱨᱯᱟᱰᱟ ᱵᱞᱚᱠ ᱫᱩᱫᱷᱱᱟᱲᱤ ᱴᱚᱞᱟ ᱨᱮ᱾ ᱛᱚ ᱱᱚᱣᱟ ᱴᱚᱞᱟ ᱨᱮ ᱢᱤᱫᱴᱟᱝ ᱟᱹᱰᱤ ᱢᱟᱨᱟᱝ ᱚᱥᱩᱵᱤᱫᱷᱟ ᱦᱩᱭ ᱟᱠᱟᱱᱟ᱾ ᱛᱚ ᱚᱱᱟ ᱪᱮᱫ ᱚᱥᱩᱵᱤᱫᱷᱟ ᱨᱮᱱᱟᱜ ᱠᱟᱛᱷᱟ ᱫᱚ ᱟᱵᱚ ᱱᱚᱣᱟ ᱵᱚᱭᱦᱟ ᱴᱷᱮᱱ ᱠᱷᱚᱱ ᱵᱚᱱ ᱟᱸᱡᱚᱢᱟ, ᱚᱱᱟ ᱪᱮᱫ ᱯᱨᱚᱵᱞᱮᱢ ᱦᱩᱭ ᱟᱠᱟᱱᱟ᱾ ᱛᱚ ᱩᱱᱤ ᱟᱵᱚ ᱤᱧ ᱥᱩᱨ ᱨᱮᱜᱮ ᱫᱩᱲᱩᱵ ᱟᱠᱟᱱᱟ, ᱛᱚ ᱩᱱᱤ ᱢᱚᱪᱟ ᱠᱷᱚᱱ ᱠᱟᱹᱴᱤᱡ ᱵᱚᱱ ᱟᱸᱡᱚᱢᱟ᱾ ᱛᱚ ᱟᱹᱵᱤᱱᱟᱜ ᱠᱟᱹᱴᱤᱡ ᱯᱚᱨᱤᱪᱚᱭ ᱠᱟᱹᱴᱤᱡ ᱢᱮᱱ ᱵᱮᱱ᱾ ᱠᱮᱥᱟ ᱵᱟᱥᱠᱮ᱾ ᱛᱚ ᱟᱵᱤᱱᱟᱜ ᱪᱮᱫ ᱯᱨᱚᱵᱞᱮᱢ ᱢᱮᱱᱟᱜᱼᱟ, ᱚᱱᱟ ᱠᱟᱹᱴᱤᱡ ᱢᱮᱱ ᱵᱮᱱ᱾ ᱟᱹᱞᱤᱧᱟᱜ ᱯᱨᱚᱵᱞᱮᱢ ᱫᱚ ᱦᱩᱭᱩᱜ ᱠᱟᱱᱟ, ᱡᱟᱦᱟᱱᱟᱜ ᱫᱚ ᱵᱟᱝ ᱠᱟᱱᱟ, ᱟᱹᱞᱤᱧᱟᱜ ᱫᱚ ᱚᱲᱟᱜ ᱵᱤᱥᱚᱭ ᱜᱮ ᱟᱹᱞᱤᱧᱟᱜ ᱯᱨᱚᱵᱞᱮᱢ᱾ ᱟᱹᱞᱤᱧ ᱫᱚ ᱚᱱᱟ ᱟᱵᱤᱱᱟᱜ ᱪᱮᱫ ᱯᱨᱚᱵᱞᱮᱢ ᱠᱟᱱᱟ, ᱚᱱᱟ ᱚᱲᱟᱜ ᱵᱤᱥᱚᱭ ᱨᱮᱱᱟᱜ ᱪᱮᱫ? ᱟᱹᱞᱤᱧᱟᱜ ᱚᱲᱟᱜ ᱵᱤᱥᱚᱭ ᱫᱚ ᱪᱮᱫ, ᱟᱹᱞᱤᱧ ᱱᱚᱨᱥᱤᱝ ᱪᱟᱢᱯᱤᱭᱟ, ᱩᱱᱤ ᱠᱚᱱᱴᱨᱟᱠᱴᱚᱨ, ᱩᱱᱤ ᱟᱡ ᱮ ᱢᱮᱱ ᱠᱮᱭᱟ, ᱤᱧᱤᱧ ᱵᱮᱱᱟᱣᱟ ᱢᱮᱱᱛᱮ, ᱟᱡ ᱮ ᱢᱮᱱ ᱠᱮᱭᱟ ᱫᱚ ᱵᱟᱝᱟ, ᱤᱧᱤᱧ ᱵᱮᱱᱟᱣᱟ, ᱟᱢ ᱫᱚ ᱟᱞᱚᱢ ᱵᱮᱱᱟᱣᱟ, ᱟᱢ ᱵᱟᱢ ᱵᱮᱱᱟᱣ ᱫᱟᱲᱮᱭᱟᱜᱼᱟ, ᱟᱢ ᱨᱮᱸᱜᱮᱡ ᱦᱚᱲ ᱱᱟᱞᱦᱟ ᱛᱩᱢᱟᱹᱞᱮᱢ ᱫᱟᱬᱟᱱᱟ, ᱟᱨ ᱟᱞᱚᱣᱟᱜ ᱟᱢ, ᱤᱧ ᱦᱚᱧ ᱵᱮᱱᱟᱣᱟ, 2 ᱢᱟᱥ ᱵᱷᱤᱛᱨᱤ ᱨᱮ ᱠᱚᱢᱯᱞᱤᱴ ᱮᱢᱟᱢ ᱢᱮᱱᱛᱮ ᱢᱮᱱ ᱠᱮᱜᱼᱟᱭ᱾ ᱮᱱᱠᱷᱟᱱ ᱱᱤᱛᱚᱝ ᱫᱷᱟᱹᱨᱤᱡ ᱟᱡ ᱦᱚᱸ ᱱᱤᱛᱚᱝ ᱫᱷᱟᱹᱨᱤᱡ ᱛᱮ ᱱᱚᱜᱼᱚᱭ 2 ᱥᱮᱨᱢᱟ ᱟᱫᱷᱟ ᱦᱩᱭ ᱜᱚᱫ ᱮᱱ ᱜᱮᱭᱟ᱾ ᱱᱤᱛᱚᱜ ᱦᱚᱸ ᱫᱷᱟᱹᱨᱤᱡ ᱦᱚᱸ ᱟᱹᱣᱨᱤ ᱱᱟᱦᱟᱜ ᱵᱮᱱᱟᱣ ᱦᱩᱭᱮᱱ ᱜᱮᱭᱟ᱾ ᱮᱱᱠᱷᱟᱱ ᱫᱚ ᱱᱤᱛᱚᱝ ᱚᱱᱟ ᱤᱧᱤᱧ ᱥᱮᱨᱧᱟᱢᱮ ᱠᱟᱱ ᱜᱮᱭᱟ, ᱫᱤᱱ ᱜᱮ, ᱫᱤᱱᱤᱧ ᱥᱮᱨᱧᱟᱢᱮ ᱠᱟᱱᱟ, ᱢᱮᱱᱟ, ᱦᱚᱸ, ᱱᱤᱭᱟᱹ ᱰᱷᱚᱞ ᱢᱟᱲᱟᱝ ᱨᱮᱞᱟᱝ ᱪᱷᱟᱛᱚ ᱦᱩᱭ ᱜᱚᱫ ᱠᱟᱜᱼᱟ, ᱟᱨ ᱚᱱᱟ ᱠᱚ ᱟᱞᱚᱢ ᱩᱭᱦᱟᱹᱨ ᱵᱟᱲᱟᱭᱟ, ᱢᱮᱱᱮᱜᱼᱟ, ᱚᱱᱟ ᱠᱚ ᱪᱮᱫ ᱮᱢ ᱪᱤᱱᱛᱟᱹᱭᱟ, ᱤᱧ ᱦᱚᱧ ᱵᱟᱰᱟᱭ ᱠᱟᱱ ᱫᱚ, ᱚᱱᱠᱟᱭ ᱢᱤᱛᱟᱹᱧ ᱠᱟᱱᱟ᱾ ᱛᱚ ᱟᱵᱤᱱᱟᱜ ᱚᱲᱟᱜ ᱫᱚ ᱛᱤᱱᱟᱹᱜ ᱫᱮᱨᱤ, ᱢᱟᱱᱮ, ᱚᱱᱟ ᱠᱟᱹᱢᱤ ᱫᱚ ᱦᱩᱭ ᱟᱠᱟᱱᱟ? ᱠᱟᱹᱢᱤ ᱫᱚ ᱦᱩᱭ ᱟᱠᱟᱱᱟ ᱪᱷᱟᱛᱚ ᱞᱮᱵᱩᱞ ᱜᱮ᱾ ᱚ, ᱱᱩᱠᱤᱱᱟᱜ ᱢᱮᱱ ᱨᱮᱱᱟᱜ ᱠᱟᱛᱷᱟ ᱫᱚ, ᱠᱟᱹᱢᱤ ᱠᱚᱫᱚ ᱡᱚᱛᱚ ᱦᱩᱭ ᱟᱠᱟᱱᱟ, ᱛᱚ ᱚᱱᱟ ᱪᱷᱟᱛ ᱜᱮ ᱵᱟᱭ ᱦᱩᱭ ᱟᱠᱟᱱᱟ, ᱛᱚ ᱚᱱᱟ ᱠᱷᱟᱹᱛᱤᱨ ᱩᱱᱠᱤᱱᱟᱜ ᱠᱟᱹᱴᱤᱡ ᱚᱥᱩᱵᱤᱫᱷᱟ ᱦᱩᱭᱩᱜ ᱠᱟᱱᱟ᱾ ᱛᱚ ᱱᱤᱛᱚᱜ ᱩᱱᱤ ᱡᱟᱦᱟᱸ ᱟᱵᱮᱱ ᱵᱮᱱ ᱮᱢᱟᱜ ᱠᱟᱫᱮᱭᱟ ᱩᱱᱤ ᱴᱷᱤᱠᱟᱹᱫᱟᱨ, ᱛᱚ ᱩᱱᱤ ᱴᱷᱤᱠᱟᱹᱫᱟᱨ ᱛᱚ ᱱᱤᱛᱚᱜ ᱩᱱᱤ ᱪᱮᱫ ᱮ ᱢᱮᱱᱮᱫᱼᱟ, ᱪᱮ ᱟᱵᱮᱱᱟᱜ ᱚᱲᱟᱜ ᱵᱮᱱᱟᱣ ᱟᱵᱮᱱᱟ ᱪᱮ ᱵᱟᱭ ᱵᱮᱱᱟᱣ ᱟᱵᱮᱱᱟ? ᱩᱱᱤ ᱢᱟ ᱢᱮᱱ ᱠᱮᱜᱼᱟ, ᱪᱷᱟᱛᱚ ᱯᱚᱠᱟᱣ ᱠᱟᱛᱮ ᱥᱤᱞᱯᱤᱝ ᱠᱚᱵᱚ ᱡᱮᱛᱮᱭᱟᱜ ᱵᱚ ᱨᱮᱰᱤᱭᱟ ᱟᱨ ᱯᱚᱞᱚᱥᱛᱚᱨᱟ ᱠᱚ ᱟᱨ ᱚᱛ ᱵᱚ ᱢᱤᱡᱮ ᱛᱚᱨᱟ ᱠᱟᱜᱼᱟ᱾ ᱟᱡ ᱚᱱᱠᱟᱭ ᱢᱮᱱᱮᱜᱼᱟ, ᱮᱱᱠᱷᱟᱱ ᱫᱚ ᱤᱧ ᱫᱚ ᱪᱮᱫ ᱤᱧ ᱢᱮᱱᱮᱜᱼᱟ? ᱤᱧ ᱢᱮᱛᱟᱭ ᱠᱟᱹᱱᱟᱹᱧ, ᱢᱟᱲᱟᱝ ᱫᱚᱵᱚ ᱚᱛ ᱵᱚ ᱠᱚᱝᱠᱨᱤᱴ ᱢᱟᱲᱟᱝ ᱠᱟᱜᱼᱟ ᱢᱮᱱᱴᱟᱞᱤᱝ ᱛᱮ, ᱛᱟᱨᱯᱚᱨᱮ ᱪᱷᱟᱛᱚ, ᱚᱱᱟᱧ ᱢᱮᱱᱮᱜᱼᱟ᱾ ᱮᱱᱠᱷᱟᱱ ᱟᱡ ᱮ ᱢᱮᱱᱮᱜᱼᱟ, ᱵᱟᱝᱟ, ᱡᱚᱛᱚ ᱵᱚ ᱥᱚᱢᱟᱱ ᱥᱚᱢᱟᱱ ᱛᱮ᱾ ᱮᱱᱠᱷᱟᱱ ᱫᱚ ᱚᱱᱠᱟ ᱢᱟ ᱵᱟᱝ ᱜᱟᱱᱚᱜ ᱠᱟᱱᱟᱧ ᱢᱮᱛᱟᱭ ᱠᱟᱱᱟ᱾ ᱮᱱᱠᱷᱟᱱ ᱫᱚ ᱤᱧ ᱢᱮᱛᱟᱭ ᱠᱟᱱᱟ, ᱚᱛ ᱠᱮᱴᱮᱡ ᱧᱚᱜᱚᱜᱼᱟ, ᱠᱮᱴᱮᱡ ᱠᱟᱛᱮ ᱚᱱᱟ ᱪᱮᱛᱟᱱ ᱨᱮᱵᱚ ᱥᱮᱱᱴᱨᱤᱝᱟ᱾ ᱮᱱᱠᱷᱟᱱ ᱫᱚ ᱟᱡ ᱮ ᱢᱮᱱᱟ, ᱵᱟᱝᱟ, ᱢᱤᱫ ᱫᱷᱟᱣ ᱛᱮᱦᱚᱸ ᱜᱟᱱᱚᱜ ᱜᱮᱭᱟ᱾ ᱮᱱᱠᱷᱟᱱ ᱫᱚ ᱚᱱᱟ ᱦᱚᱸᱛᱚ ᱵᱟᱭ ᱠᱚᱨᱟᱣ ᱫᱟᱲᱮᱭᱟᱜ ᱠᱟᱱᱟ᱾ ᱱᱤᱛᱚᱝ ᱫᱷᱟᱹᱨᱤᱡ ᱛᱮ ᱱᱚᱜᱼᱚᱭ 2 ᱢᱟᱥ ᱦᱩᱭᱮᱱ ᱜᱮᱭᱟ᱾ 2 ᱢᱟᱥ ᱢᱟᱲᱟᱝ ᱠᱷᱚᱱ ᱜᱮᱧ ᱢᱮᱛᱟᱭ ᱠᱟᱱᱟ᱾ ᱮᱱᱠᱷᱟᱱ ᱱᱤᱛᱚᱝ ᱫᱚ ᱦᱚᱞᱟ ᱜᱤᱧ ᱥᱮᱱ ᱧᱟᱢ ᱞᱮᱫᱮᱭᱟ᱾ ᱦᱚᱞᱟᱭ ᱢᱮᱱ ᱠᱮᱭᱟ ᱫᱚ ᱵᱟᱝᱟ, ᱟᱞᱚᱢ ᱪᱤᱱᱛᱟᱹᱜᱼᱟ ᱢᱮᱱᱮᱜᱼᱟ, ᱰᱚᱞ ᱢᱟᱲᱟᱝ ᱨᱮᱞᱟᱝ ᱠᱚᱢᱯᱞᱤᱴᱟ ᱢᱮᱱᱮᱜᱼᱟ ᱡᱮᱛᱮᱭᱟᱜ᱾ ᱛᱚ ᱱᱩᱠᱤᱱ ᱡᱟᱦᱟᱸ ᱠᱤᱱ ᱢᱮᱱ ᱠᱮᱜᱼᱟ ᱪᱮ ᱠᱤᱱ 2 ᱵᱚᱨᱥᱚ ᱟᱫᱷᱟ ᱜᱟᱱ ᱦᱩᱭᱮᱱᱟ, ᱛᱚ ᱱᱤᱛᱚᱜ ᱫᱷᱟᱹᱨᱤᱡ ᱩᱱᱤ ᱴᱷᱤᱠᱟᱹᱫᱟᱨ ᱫᱚ ᱟᱹᱠᱤᱱᱟᱜ ᱡᱟᱦᱟᱸ ᱚᱲᱟᱜ ᱤᱫᱤ ᱟᱠᱟᱫ, ᱩᱱᱤ ᱫᱚᱭ ᱢᱮᱱᱮᱜᱼᱟ ᱫᱚ ᱱᱚᱣᱟ ᱚᱲᱟᱜ ᱫᱚᱭ ᱠᱚᱨᱟᱣᱟᱭ ᱢᱮᱱᱛᱮ ᱫᱚᱭ ᱢᱮᱱᱮᱜᱼᱟ, ᱛᱚ ᱪᱷᱩᱴᱟᱹᱣ ᱵᱟᱭ ᱪᱷᱩᱴᱟᱹᱜ᱾ ᱪᱷᱩᱴᱟᱹᱣ ᱵᱟᱭ ᱪᱷᱩᱴᱟᱹᱜ ᱠᱟᱱᱟ᱾ ᱛᱚ ᱩᱱᱤ ᱴᱷᱤᱠᱟᱹᱫᱟᱨ ᱚᱱᱟ ᱚᱲᱟᱜ ᱵᱮᱱᱟᱣᱟ ᱪᱮ ᱵᱟᱭ ᱵᱮᱱᱟᱣᱟ, ᱚᱱᱟ ᱨᱮᱱᱟᱜ ᱴᱷᱤᱠ ᱴᱷᱤᱠᱟᱹᱱᱟ ᱪᱮᱫ ᱮ ᱢᱮᱱ ᱟᱠᱟᱫᱼᱟ? ᱚᱱᱟ ᱟᱡ ᱮ ᱵᱮᱱᱟᱣᱟ ᱪᱮ ᱵᱟᱭ ᱵᱮᱱᱟᱣᱟ, ᱚᱱᱟ ᱢᱟ ᱟᱹᱞᱤᱧ ᱢᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱡ ᱮ ᱢᱮᱱᱮᱜᱼᱟ ᱮᱠᱫᱚᱢ ᱵᱮᱱᱟᱣ ᱜᱮᱭᱟᱹᱧ᱾ ᱟᱫᱚ ᱛᱤᱥᱮ ᱵᱮᱱᱟᱣᱟ, ᱢᱟᱱᱮ ᱚᱱᱟ ᱵᱟᱭ ᱞᱟᱹᱭ ᱫᱟᱲᱮᱭᱟᱜ ᱠᱟᱱ ᱫᱚ, ᱟᱨᱮ ᱢᱮᱱᱮᱫ ᱜᱮᱭᱟ ᱵᱮᱱᱟᱣ ᱜᱮᱭᱟᱹᱧ ᱤᱧ ᱜᱮ ᱱᱟᱦᱟᱜ᱾ ᱟᱫᱚ ᱯᱩᱭᱥᱟᱹ ᱠᱚᱫᱚ ᱛᱤᱱᱟᱹᱜ ᱠᱟᱛᱮᱢ ᱮᱢᱟ ᱠᱟᱫᱮᱭᱟ? ᱟᱫᱚ ᱛᱤᱱᱟᱹᱜ ᱫᱷᱟᱣ ᱯᱩᱭᱥᱟᱹᱢ ᱮᱢᱟ ᱠᱟᱫᱮᱭᱟ? ᱯᱩᱭᱥᱟᱹ ᱠᱚᱫᱚ ᱤᱫᱤ ᱠᱚᱫᱚ ᱤᱫᱤ ᱥᱟᱭ ᱞᱮᱠᱟ ᱢᱮᱱᱟᱜᱼᱟ᱾ ᱮᱱᱠᱷᱟᱱ ᱫᱚ ᱢᱟᱲᱟᱝ 20,000 ᱤᱧ ᱮᱢᱟ ᱫᱮᱭᱟ, ᱚᱱᱟ ᱛᱟᱭᱚᱢ ᱛᱮᱧ ᱮᱢᱟ ᱫᱮᱭᱟ 35,000 ᱴᱟᱠᱟ, ᱚᱱᱟ ᱛᱟᱭᱚᱢ ᱛᱮ ᱟᱨᱚᱧ ᱢᱮᱛᱟ ᱪᱷᱟᱛᱚ ᱞᱟᱹᱜᱤᱫ, ᱪᱷᱟᱛᱚ ᱞᱟᱹᱜᱤᱫ ᱛᱮ ᱤᱫᱤ ᱟᱠᱟᱫ 45,000 ᱴᱟᱠᱟ᱾ ᱮᱱᱠᱷᱟᱱ ᱫᱚ ᱱᱤᱛᱚᱝ ᱫᱚ ᱟᱡ ᱡᱮᱛᱮᱭᱟᱜ ᱠᱚᱢᱯᱞᱤᱴᱟ, ᱠᱚᱢᱯᱞᱤᱴ ᱯᱚᱨᱮ ᱮᱱᱠᱷᱟᱱ ᱫᱚ 30,000 ᱴᱟᱠᱟ ᱧᱟᱢᱚᱜᱼᱟ᱾ ᱮᱱᱠᱷᱟᱱ ᱫᱚ ᱚᱱᱟ ᱵᱟᱭ ᱠᱚᱢᱯᱞᱤᱴ ᱞᱮᱱᱠᱷᱟᱱ ᱢᱟ ᱚᱱᱟ ᱢᱟ ᱵᱟᱭ ᱧᱟᱢᱚᱜᱼᱟ᱾ ᱟᱫᱚ ᱚᱱᱟ ᱚᱲᱟᱜ ᱵᱟᱭ ᱦᱩᱭ ᱟᱠᱟᱱ ᱠᱷᱟᱹᱛᱤᱨ ᱟᱵᱮᱱ ᱱᱤᱛᱚᱜ ᱪᱮᱫ ᱞᱮᱠᱟ ᱨᱮ ᱢᱮᱱᱟᱜ ᱵᱮᱱᱟ? ᱚᱥᱩᱵᱤᱫᱷᱟ ᱨᱮ ᱪᱮ ᱵᱮᱥ ᱨᱮ ᱢᱮᱱᱟᱜ ᱵᱮᱱᱟ? ᱟᱹᱞᱤᱧ ᱱᱤᱛᱚᱝ ᱚᱱᱟ ᱚᱲᱟᱜ ᱵᱟᱭ ᱵᱮᱱᱟᱣ ᱦᱩᱭ ᱟᱠᱟᱱ ᱦᱤᱥᱟᱹᱵ ᱛᱮ ᱟᱹᱞᱤᱧ ᱫᱚ ᱜᱚᱴᱟ ᱯᱟᱲᱟ ᱩᱭᱦᱟᱹᱨ ᱛᱮ ᱛᱟᱦᱮᱱ ᱠᱟᱱᱟᱞᱤᱧ᱾ ᱮᱱᱠᱷᱟᱱ ᱫᱚ ᱚᱱᱟ ᱦᱤᱥᱟᱹᱵ ᱛᱮ ᱟᱹᱞᱤᱧ ᱫᱚ ᱚᱥᱩᱵᱤᱫᱷᱟ ᱨᱮᱜᱮ ᱢᱮᱱᱟᱜ ᱞᱤᱧᱟ, ᱟᱹᱰᱤ ᱚᱥᱩᱵᱤᱫᱷᱟ ᱨᱮ᱾ ᱮᱱᱠᱷᱟᱱ ᱫᱚ ᱱᱚᱣᱟ ᱪᱮᱫ ᱞᱮᱠᱟᱨᱮ ᱵᱮᱱᱟᱣ ᱦᱩᱭᱩᱜᱼᱟ, ᱚᱱᱟ ᱠᱚ ᱪᱤᱱᱛᱟᱹᱭᱟᱞᱤᱧ᱾ ᱟᱨᱦᱚᱸ ᱟᱹᱞᱤᱧ ᱪᱮᱫ ᱞᱮᱠᱟᱨᱮ ᱱᱚᱣᱟ ᱚᱲᱟᱜ ᱵᱮᱱᱟᱣ ᱦᱩᱭ ᱞᱮᱱᱠᱷᱟᱱ ᱫᱚ ᱟᱹᱞᱤᱧ ᱵᱮᱥ ᱨᱮᱞᱤᱧ ᱛᱟᱦᱮᱱᱟ, ᱚᱱᱟ ᱞᱤᱧ ᱪᱤᱱᱛᱟᱹᱭᱟ᱾ ᱡᱟᱦᱟᱸ ᱟᱵᱚ ᱱᱚᱣᱟ ᱠᱮᱥᱚᱵ ᱵᱟᱥᱠᱮ ᱢᱚᱪᱟ ᱠᱷᱚᱱ ᱵᱚᱱ ᱟᱸᱡᱚᱢ ᱠᱮᱜᱼᱟ, ᱡᱟᱦᱟᱸ ᱟᱵᱚ ᱨᱮᱸᱜᱮᱡ ᱨᱟᱵᱟᱝ ᱦᱚᱲ ᱠᱚ ᱞᱟᱹᱜᱤᱫ ᱡᱟᱦᱟᱸ ᱯᱨᱚᱫᱷᱟᱱ ᱢᱚᱱᱛᱨᱤ ᱟᱵᱟᱥ ᱡᱳᱡᱚᱱᱟ ᱢᱤᱫᱴᱟᱝ ᱡᱟᱦᱟᱸ ᱟᱵᱚ ᱱᱚᱝᱠᱟ ᱦᱚᱲ ᱠᱚ ᱞᱟᱹᱜᱤᱫ ᱧᱟᱢᱚᱜ ᱠᱟᱱᱟ, ᱚᱱᱟ ᱟᱵᱚ ᱱᱚᱣᱟ ᱴᱷᱤᱠᱟᱹᱫᱟᱨ ᱠᱚᱣᱟᱜ ᱚᱱᱟ ᱢᱚᱱ ᱢᱚᱴᱟᱱᱤ ᱠᱟᱹᱢᱤ ᱞᱟᱹᱜᱤᱫ ᱛᱮ ᱱᱚᱝᱠᱟ ᱦᱩᱭᱩᱜ ᱠᱟᱱᱟ᱾ ᱟᱫᱚ ᱱᱚᱜᱼᱚᱭ ᱟᱵᱚ ᱧᱮᱞ ᱠᱮᱜᱼᱟ ᱵᱚᱱ, ᱱᱚᱣᱟ ᱫᱚ ᱢᱤᱫ ᱠᱮᱣᱚᱱᱡᱷᱚᱨ ᱡᱤᱞᱟ ᱫᱩᱫᱷᱤᱱᱟᱹᱲᱤ ᱟᱹᱛᱩ ᱜᱚᱨᱟᱢ ᱨᱮᱭᱟᱜ ᱵᱟᱵᱟ ᱦᱟᱲᱟᱢ ᱠᱮᱥᱚᱵ ᱵᱟᱥᱠᱮ ᱛᱤᱠᱤᱱᱟᱜ ᱢᱤᱫ ᱫᱩᱠᱷᱟᱹᱞᱤ ᱪᱤᱛᱟᱹᱨ ᱠᱟᱱᱟ᱾ ᱵᱟᱰᱟᱭ ᱠᱮᱜᱼᱟ ᱵᱚᱱ, ᱚᱱᱮ 2 ᱥᱮᱨᱢᱟ ᱟᱫᱷᱟ ᱦᱩᱭᱮᱱᱟ ᱵᱟᱵᱟ ᱦᱟᱲᱟᱢᱟᱜ ᱚᱲᱟᱜ ᱨᱮ ᱪᱷᱟᱫᱽ ᱵᱟᱝ ᱦᱩᱭ ᱫᱟᱲᱮᱭᱟᱜ ᱠᱟᱱᱟ᱾ ᱴᱷᱤᱠᱟᱹᱫᱟᱨ ᱠᱚ ᱴᱟᱠᱟ ᱯᱩᱭᱥᱟᱹ ᱞᱮᱠᱟᱛᱮ ᱟᱵᱚᱨᱮᱱ ᱦᱚᱲ ᱡᱚᱢ ᱠᱚ ᱪᱷᱩᱴᱟᱹᱣ ᱟᱠᱟᱱᱟ᱾ ᱟᱫᱚ ᱱᱚᱣᱟ ᱤᱫᱤ ᱠᱟᱛᱮᱱ ᱟᱵᱚ ᱥᱟᱱᱟᱢ ᱠᱚ ᱱᱤᱛᱚᱜ ᱪᱮᱸᱜᱷᱟ ᱞᱟᱹᱠᱛᱤ ᱥᱟᱶᱛᱮ ᱥᱟᱨᱱᱟ ᱢᱤᱰᱤᱭᱟ ᱜᱷᱟᱨᱚᱸᱡᱽ ᱚᱸᱰᱮᱱᱤᱡ ᱥᱛᱷᱟᱱᱤᱭᱚ ᱵᱞᱚᱠ ᱯᱨᱚᱥᱟᱥᱚᱱ ᱱᱮᱦᱚᱨᱮ ᱠᱟᱱᱟᱭ ᱵᱟᱵᱟ ᱦᱟᱲᱟᱢ ᱛᱤᱠᱤᱱᱟᱜ ᱫᱩᱠ ᱥᱟᱦᱟ ᱞᱟᱹᱜᱤᱫ ᱛᱮ ᱠᱟᱹᱢᱤ ᱦᱚᱨᱟ ᱠᱤᱱ ᱥᱟᱵ ᱨᱟᱠᱟᱵᱟ᱾ ᱠᱮᱣᱚᱱᱡᱷᱚᱨ ᱠᱷᱚᱱ ᱰᱚᱜᱚᱨᱤᱭᱟᱹ ᱨᱟᱢᱮᱥᱮᱱ ᱢᱩᱱᱰᱟ ᱛᱤᱠᱤᱱᱟᱜ ᱥᱟᱨᱱᱟ ᱢᱤᱰᱤᱭᱟ᱾